ᱡᱚᱦᱟᱨ ᱜᱮ ᱵᱚᱭᱦᱟ ᱠᱚ, ᱤᱧ ᱟᱥᱟᱢ ᱠᱷᱚᱱ ᱠᱩᱲᱤ ᱠᱚᱲᱟ ᱵᱤᱥᱚᱭ ᱵᱚᱱ ᱜᱟᱞᱢᱟᱨᱟᱣ ᱞᱟᱹᱜᱤᱫ ᱫᱮᱞᱟ᱾ ᱫᱤᱠᱩ ᱠᱚᱲᱟ ᱟᱨ ᱦᱚᱲ ᱠᱩᱲᱤ ᱠᱚ ᱥᱟᱵ ᱮᱫ ᱠᱚᱣᱟ ᱠᱚ ᱟᱨ ᱰᱟᱭᱨᱮᱠᱴ ᱠᱚ ᱵᱟᱯᱞᱟᱭᱮᱫ ᱠᱚᱣᱟ᱾ ᱚᱱᱠᱟᱧ ᱧᱮᱞ ᱟᱠᱟᱫᱼᱟ ᱤᱭᱩᱴᱩᱵᱽ ᱥᱮ ᱯᱷᱮᱥᱵᱩᱠ ᱨᱮᱦᱚᱸ᱾ ᱟᱫᱚ ᱪᱮᱫᱟᱜ ᱠᱚ ᱡᱟᱶᱟᱭᱮᱫ ᱠᱚᱣᱟ, ᱚᱱᱟ ᱠᱟᱛᱷᱟ ᱜᱮᱪᱚᱝ, ᱰᱟᱭᱨᱮᱠᱴ ᱠᱚ ᱵᱟᱯᱞᱟᱭᱮᱫ ᱠᱚᱫᱚ᱾ ᱪᱮᱫ ᱡᱟᱹᱨᱩᱲ ᱠᱟᱱᱟ ᱰᱟᱭᱨᱮᱠᱴ ᱵᱟᱯᱞᱟ ᱨᱮᱱᱟᱜ ᱫᱚ? ᱵᱚᱞᱮ ᱩᱱᱠᱩ ᱡᱩᱫᱤ ᱟᱵᱚ ᱛᱷᱚᱲᱟ ᱜᱟᱱ ᱦᱚᱸ ᱵᱷᱤᱲᱠᱟᱹᱣ ᱠᱟᱛᱷᱟ ᱵᱟᱵᱚᱱ ᱮᱢᱟᱣ ᱠᱷᱟᱡ, ᱵᱟᱹᱭ ᱵᱟᱹᱭ ᱛᱮᱠᱚ ᱡᱟᱶᱟᱭ ᱪᱟᱵᱟᱜᱼᱟ᱾ ᱩᱱᱠᱩ ᱡᱩᱫᱤ ᱵᱷᱤᱲᱠᱟᱹᱣ ᱠᱟᱛᱷᱟ ᱵᱚᱱ ᱮᱢᱟᱣ ᱠᱷᱟᱡ, ᱩᱱᱠᱩ ᱪᱮᱫ ᱞᱮᱠᱟᱱ ᱵᱷᱤᱲᱠᱟᱹᱣ ᱠᱟᱛᱷᱟ ᱵᱚᱱ ᱮᱢᱟᱣ ᱠᱚᱣᱟ? ᱪᱮᱫ ᱞᱮᱠᱟᱱ ᱵᱷᱤᱲᱠᱟᱹᱣ ᱠᱟᱛᱷᱟ ᱵᱚᱱ ᱮᱢᱟᱣ ᱠᱚᱣᱟ ᱢᱮᱱᱛᱮ ᱵᱟᱠᱚ ᱡᱟᱶᱟᱭ ᱥᱮ ᱠᱚ ᱵᱚᱛᱚᱨ ᱩᱛᱟᱹᱨᱚᱜ, ᱵᱟᱹᱭ ᱵᱟᱹᱭ ᱛᱮᱠᱚ ᱵᱟᱹᱜᱤᱭᱟ ᱢᱮᱱᱛᱮ? ᱟᱵᱚ ᱢᱟ ᱱᱤᱛ ᱦᱟᱹᱵᱤᱡ ᱦᱟᱺᱰᱤ ᱜᱩᱫᱟᱢ ᱨᱮᱜᱮ ᱦᱮᱱᱟᱜ ᱵᱚᱱ, ᱦᱟᱺᱰᱤ ᱧᱩ ᱛᱮᱜᱮ ᱚᱱᱮ ᱚᱱᱟ ᱛᱮᱜᱮ ᱟᱵᱚᱨᱮᱱ ᱠᱩᱲᱤ ᱠᱚᱫᱚ ᱥᱮ ᱟᱵᱚᱨᱮᱱ ᱮᱨᱟ ᱠᱚᱫᱚ ᱠᱚ ᱡᱟᱶᱟᱭᱚᱜ ᱠᱟᱱᱟ ᱫᱤᱠᱩ ᱠᱚᱴᱷᱮᱱ᱾ ᱟᱫᱚ ᱪᱮᱫᱟᱜ ᱠᱚ ᱡᱟᱶᱟᱭᱚᱜ ᱠᱟᱱᱟ ᱟᱨ ᱪᱮᱫ ᱠᱷᱟᱹᱛᱤᱨ ᱠᱚ ᱡᱟᱶᱟᱭᱚᱜ ᱠᱟᱱᱟ? ᱮᱠᱮᱱ ᱫᱚ ᱟᱵᱚ ᱫᱚ ᱦᱟᱺᱰᱤ ᱵᱚᱱ ᱧᱩᱭᱮᱫᱟ, ᱚᱱᱟ ᱠᱷᱟᱹᱛᱤᱨ ᱠᱟᱱᱟ᱾ ᱟᱨ ᱪᱮᱫᱟᱜ ᱡᱮ ᱟᱵᱚ ᱰᱮ ᱰᱮ ᱦᱚᱸ ᱵᱟᱵᱚᱱ ᱥᱤᱡᱟᱹᱭᱮᱫ ᱠᱚᱣᱟ? ᱱᱚᱝᱠᱟ ᱵᱚᱱ ᱥᱤᱡᱟᱹᱭ ᱠᱚᱢᱟ, ᱡᱩᱫᱤ ᱢᱤᱫ ᱫᱷᱚᱢ ᱥᱤᱡᱟᱹᱭ ᱨᱮᱜᱮ ᱵᱟᱝ, ᱩᱱᱠᱩ ᱡᱟᱛᱮ ᱚᱱᱛᱮ ᱜᱮ ᱟᱞᱚ ᱠᱚ ᱩᱭᱦᱟᱹᱨ ᱛᱤᱭᱳᱜ᱾ ᱪᱮᱫ ᱞᱮᱠᱟ ᱵᱚᱱ ᱥᱤᱡᱟᱹᱭ ᱠᱚᱣᱟ? ᱩᱱᱠᱩ ᱫᱚ ᱫᱟᱞ ᱦᱚᱸ ᱫᱟᱞ ᱵᱟᱵᱚᱱ ᱫᱟᱞ ᱠᱚᱣᱟ, ᱛᱚᱞ ᱦᱚᱸ ᱛᱚᱞ ᱵᱟᱵᱚᱱ ᱛᱚᱞ ᱠᱚᱣᱟ᱾ ᱩᱱᱠᱩ ᱫᱚ ᱥᱟᱵ ᱠᱟᱛᱮ ᱠᱩᱲᱤ ᱟᱨ ᱠᱚᱲᱟ 1500 ᱫᱷᱚᱢ ᱠᱟᱛᱮ ᱩᱱᱠᱤᱱ ᱫᱚ ᱫᱩᱲᱩᱵ ᱛᱤᱸᱜᱩ ᱮᱢᱟᱣᱠᱤᱱ ᱡᱟᱹᱨᱩᱲᱟ᱾ ᱩᱱᱠᱤᱱ ᱫᱚ ᱯᱟᱱᱤᱥᱢᱮᱱᱴ ᱱᱚᱝᱠᱟ ᱮᱢᱟᱣᱠᱤᱱ ᱡᱟᱹᱨᱩᱲᱟ ᱵᱟᱝ, 1500 ᱫᱷᱚᱢ ᱠᱟᱛᱮ᱾ ᱟᱨ ᱮᱸᱜᱟᱛ ᱟᱯᱟᱛ ᱩᱱᱠᱤᱱ ᱵᱟᱱᱟᱨ ᱡᱚᱦᱟ ᱨᱮ ᱪᱟᱨᱟᱴ ᱪᱟᱨᱟᱴ ᱛᱷᱟᱯᱟ ᱠᱤᱱ ᱡᱟᱹᱨᱩᱲᱟ ᱢᱤᱢᱤᱫ ᱫᱷᱚᱢ ᱠᱟᱛᱮ᱾ ᱛᱚᱵᱮ ᱟᱹᱱᱤᱡ ᱢᱤᱫ ᱮᱸᱜᱟᱛ ᱴᱷᱮᱡ ᱦᱚᱸ 1 ᱱᱚᱢᱵᱚᱨ ᱵᱟᱦᱟᱞ ᱟᱨ ᱟᱯᱟᱛ ᱴᱷᱮᱡ ᱦᱚᱸ 1 ᱱᱚᱢᱵᱚᱨ ᱵᱟᱦᱟᱞ᱾ ᱚᱱᱟ ᱛᱮᱜᱮ ᱢᱤᱫ ᱠᱚᱲᱟ ᱥᱮ ᱠᱩᱲᱤ ᱦᱚᱸ ᱵᱟᱠᱚ ᱟᱹᱠᱤᱞ ᱫᱟᱲᱮᱭᱟᱠᱚ ᱠᱟᱱᱟ ᱮᱸᱜᱟᱛ ᱟᱯᱟᱛ᱾ ᱮᱸᱜᱟᱛ ᱟᱯᱟᱛ ᱡᱩᱫᱤ ᱢᱚᱡᱽ ᱮ ᱛᱟᱦᱮᱱ ᱠᱷᱟᱡ, ᱚᱠᱚᱭᱴᱟᱜ ᱠᱩᱲᱤ ᱵᱟᱭ ᱟᱹᱠᱤᱞᱚᱜᱼᱟ? ᱚᱱᱟᱛᱮ ᱦᱚᱸᱜᱼᱚ ᱱᱚᱝᱠᱟᱱ ᱠᱚᱥᱴᱚ ᱵᱚᱱ ᱮᱢᱟ ᱠᱚᱣᱟ᱾ 1500 ᱫᱷᱚᱢ ᱠᱟᱛᱮ ᱵᱚᱱ, ᱩᱱᱠᱩ ᱫᱚ ᱞᱩᱛᱩᱨ ᱥᱟᱵ ᱠᱟᱛᱮ ᱵᱟᱱᱟ ᱦᱚᱲ ᱟᱹᱠᱤᱱ ᱟᱹᱠᱤᱱ, ᱩᱱᱠᱤᱱ ᱠᱚ ᱫᱤᱠᱩ ᱠᱚᱲᱟ ᱟᱨ ᱦᱚᱲ ᱠᱩᱲᱤ, 1500 ᱫᱷᱚᱢ ᱠᱟᱛᱮ ᱩᱱᱠᱤᱱ ᱫᱚ ᱯᱟᱱᱤᱥᱢᱮᱱᱴ ᱮᱢᱟᱠᱤᱱ ᱫᱚᱨᱠᱟᱨ᱾ ᱵᱟᱠᱷᱟᱡ ᱫᱚ ᱱᱚᱝᱠᱟ ᱯᱟᱱᱤᱥᱢᱮᱱᱴ ᱵᱟᱵᱚᱱ ᱮᱢᱟᱣ ᱠᱷᱟᱡ ᱥᱮ ᱵᱟᱯᱮ ᱮᱢᱟᱠᱚ ᱠᱷᱟᱡ, ᱢᱤᱫ ᱠᱩᱲᱤ ᱟᱨ ᱢᱤᱫ ᱠᱚᱲᱟ ᱛᱤᱥ ᱨᱮᱦᱚᱸ ᱩᱱᱠᱩ ᱫᱚ ᱵᱟᱠᱚ ᱵᱟᱹᱜᱤ ᱜᱮᱭᱟ ᱥᱮ ᱟᱨᱚ ᱱᱚᱣᱟ ᱞᱟᱞᱚᱪ ᱨᱮᱠᱚ ᱛᱟᱦᱮᱱᱟ᱾ ᱟᱨ ᱡᱩᱫᱤ ᱱᱚᱝᱠᱟ ᱰᱟᱭᱨᱮᱠᱴ ᱵᱚᱱ ᱵᱟᱯᱞᱟ ᱠᱚ ᱠᱷᱟᱡ, ᱟᱨᱚ ᱪᱮᱫ ᱞᱮᱠᱟᱨᱮ ᱢᱟᱱᱮ ᱩᱱᱤ ᱢᱤᱫ ᱢᱩᱥᱞᱟᱹ ᱠᱚᱲᱟᱭ ᱵᱩᱞᱟᱹᱣ ᱮᱭᱟ ᱥᱮ ᱩᱱᱤ ᱪᱮᱫ ᱞᱮᱠᱟ ᱢᱚᱱᱮᱭ ᱨᱤᱡᱷᱟᱹᱣ ᱛᱟᱭᱟᱭ, ᱚᱱᱮ ᱚᱱᱠᱟ ᱜᱮ ᱠᱩᱲᱤ ᱠᱚ ᱵᱮᱵᱚᱦᱟᱨᱟ᱾ ᱡᱩᱫᱤ ᱱᱩᱠᱩ ᱠᱚᱥᱴᱚ ᱵᱚᱱ ᱮᱢᱟᱣᱟᱠᱚ ᱠᱷᱟᱡ, ᱱᱩᱠᱩ ᱢᱤᱫ ᱠᱚᱥᱴᱚ ᱵᱚᱱ ᱮᱢᱟᱣᱟᱠᱚ ᱠᱷᱟᱡ, ᱪᱮᱫ ᱞᱮᱠᱟᱱᱟᱜ ᱫᱩᱞᱟᱹᱲ ᱠᱟᱱ ᱛᱟᱭᱟ? ᱥᱟᱱᱟᱢ ᱫᱩᱞᱟᱹᱲ ᱠᱚ ᱟᱫ ᱪᱟᱵᱟᱜ ᱛᱟᱭᱟ᱾ ᱡᱩᱫᱤ ᱱᱚᱝᱠᱟᱱ ᱠᱚᱥᱴᱚ ᱵᱚᱱ ᱮᱢᱟᱣᱟᱠᱚ ᱠᱷᱟᱡ ᱵᱟᱝ, ᱵᱟᱹᱭ ᱵᱟᱹᱭ ᱛᱮ ᱱᱚᱝᱠᱟᱱ ᱫᱩᱞᱟᱹᱲ ᱜᱮ, ᱢᱩᱥᱞᱟᱹ ᱠᱚᱲᱟ ᱴᱷᱮᱡ ᱫᱩᱞᱟᱹᱲ ᱜᱮ ᱟᱫ ᱪᱟᱵᱟᱜ ᱛᱟᱠᱚᱣᱟ᱾ ᱟᱨ ᱟᱨ ᱫᱟᱞ ᱫᱚ ᱪᱮᱫ? ᱚᱱᱟ ᱫᱟᱞ ᱢᱟ ᱢᱤᱫ ᱫᱤᱱᱮᱢ ᱫᱟᱞᱮᱭᱟ, ᱫᱤᱱᱟᱹᱢ ᱛᱚ ᱵᱟᱢ ᱫᱟᱞᱮᱭᱟ᱾ ᱫᱟᱞ ᱛᱮᱫᱚ ᱪᱮᱫ ᱦᱚᱸ ᱵᱟᱠᱚ ᱵᱚᱛᱚᱨᱚᱜ ᱠᱟᱱᱟ ᱩᱱᱠᱩ ᱦᱚᱲ ᱠᱩᱲᱤ ᱫᱚ᱾ ᱱᱚᱝᱠᱟᱱ ᱠᱚᱥᱴᱚ ᱮᱢᱟᱣᱟᱠᱚ ᱡᱟᱹᱨᱩᱲᱟ, ᱡᱟᱛᱮ ᱚᱸᱰᱮ ᱜᱮᱠᱚ ᱟᱹᱰᱩ ᱩᱛᱟᱹᱨ᱾ ᱦᱮᱸ, ᱢᱟ ᱛᱚᱵᱮ ᱵᱚᱭᱦᱟ ᱠᱚ, ᱱᱤᱭᱟᱹ ᱞᱟᱹᱞᱟᱹᱭ ᱜᱮ ᱤᱧ ᱫᱚᱧ ᱦᱮᱡ ᱞᱮᱱᱟ᱾ ᱟᱨ ᱡᱩᱫᱤ ᱯᱮ ᱠᱩᱥᱤᱭᱟᱜ ᱠᱷᱟᱡ, ᱞᱟᱭᱤᱠ ᱛᱟᱵᱚᱱ ᱯᱮ, ᱟᱨ ᱠᱚᱢᱮᱱᱴ ᱦᱚᱸ ᱯᱮ ᱠᱚᱢᱮᱱᱴ ᱛᱟᱵᱚᱱ ᱯᱮ, ᱟᱨ ᱥᱮᱭᱟᱨ ᱛᱟᱵᱚᱱ ᱯᱮ, ᱟᱨ ᱥᱟᱵᱥᱠᱨᱟᱭᱤᱵ ᱛᱟᱵᱚᱱ ᱯᱮ᱾ ᱢᱟ ᱛᱚᱵᱮ ᱡᱚᱦᱟᱨ᱾